ᱛᱚ ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱫᱚ ᱱᱟᱦᱟᱜ ᱰᱮᱴ ᱦᱩᱭᱩᱜ ᱠᱟᱱᱟ 3 ᱢᱮ 2026᱾ ᱟᱨ ᱛᱟᱵᱚᱱ ᱱᱟᱦᱟᱜ ᱟᱞᱮᱭᱟᱜ ᱡᱟᱛᱨᱟ ᱢᱟ ᱱᱟᱦᱟᱜ ᱪᱟᱵᱟ ᱟᱠᱟᱱᱟ᱾ ᱱᱤᱭᱟᱹ ᱜᱷᱟᱹᱲᱤᱡ ᱫᱚ ᱱᱟᱦᱟᱜ ᱯᱩᱨᱟᱹ ᱚᱲᱟᱜ ᱨᱮᱜᱮ ᱢᱤᱱᱟᱹᱧᱟ᱾ ᱟᱫᱚ ᱚᱱᱟ ᱛᱟᱵᱚᱱ ᱱᱟᱦᱟᱜ ᱚᱲᱟᱜ ᱨᱮ ᱠᱟᱹᱴᱤᱡ ᱱᱟᱦᱟᱜ ᱵᱞᱚᱜ ᱵᱷᱤᱰᱤᱭᱳ ᱵᱮᱱᱟᱣ ᱧᱚᱜ ᱦᱩᱭᱩᱜ ᱠᱟᱱᱟ, ᱦᱮᱸ ᱪᱮ᱾ ᱛᱚ ᱴᱷᱤᱠ ᱜᱮᱭᱟ, ᱛᱟᱵᱚᱱ ᱥᱮᱛᱟᱜ ᱨᱮ ᱱᱟᱦᱟᱜ ᱤᱧ ᱫᱚ ᱯᱩᱨᱟᱹ ᱦᱟᱱᱟ ᱪᱮᱫ ᱠᱚ ᱢᱮᱛᱟᱜᱼᱟ, ᱟᱞᱮᱭᱟᱜ ᱠᱟᱡᱩ ᱵᱟᱜᱟᱱ ᱦᱟᱱᱛᱮ ᱱᱟᱦᱟᱜ ᱡᱳᱜᱤᱝ ᱤᱧ ᱪᱟᱞᱟᱣ ᱞᱮᱱᱟ᱾ ᱯᱩᱨᱟᱹ ᱥᱮᱛᱟᱜ ᱨᱮ ᱠᱟᱹᱴᱤᱡ 3-4 ᱠᱤᱞᱳᱢᱤᱴᱟᱨ ᱤᱧ ᱛᱟᱲᱟᱢ ᱵᱟᱲᱟ ᱞᱮᱠᱷᱟᱱ ᱥᱮ ᱠᱟᱹᱴᱤᱡ ᱦᱚᱲᱢᱚ ᱠᱚ ᱨᱟᱣᱟᱞ ᱧᱚᱜ ᱵᱩᱡᱷᱟᱹᱜᱼᱟ᱾ ᱩᱱᱫᱤᱱ ᱡᱟᱛᱨᱟ ᱯᱨᱳᱜᱨᱟᱢ ᱠᱚᱨᱮ, ᱢᱟᱱᱮ ᱯᱨᱳᱜᱨᱟᱢ ᱯᱨᱳᱜᱨᱟᱢ ᱛᱮ ᱫᱩᱲᱩᱵ ᱫᱩᱲᱩᱵ ᱛᱮ ᱢᱟᱱᱮ ᱦᱚᱲᱢᱚ ᱠᱚ ᱱᱚᱝᱠᱟ ᱵᱷᱟᱨᱤ ᱪᱟᱵᱟ ᱞᱮᱱᱟ᱾ ᱛᱟᱨᱯᱚᱨᱮ ᱛᱮᱦᱮᱧ ᱛᱟᱲᱟᱢ ᱵᱟᱲᱟ ᱠᱮᱫ ᱠᱷᱟᱱ ᱫᱚ ᱟᱹᱰᱤ ᱪᱮᱦᱨᱟ ᱵᱩᱡᱷᱟᱹᱜ ᱠᱟᱱᱟ ᱵᱷᱟᱹᱭ᱾ ᱯᱩᱨᱟᱹ ᱪᱟᱸᱜᱟ ᱜᱮ ᱮᱠᱫᱚᱢ 12 ᱵᱚᱨᱥᱚ ᱠᱚᱲᱟ ᱜᱤᱫᱽᱨᱟᱹ ᱞᱮᱠᱟ ᱦᱚᱲᱢᱚ ᱠᱚ ᱵᱩᱡᱷᱟᱹᱣ ᱜᱚᱫᱚᱜ ᱠᱟᱱᱟ᱾ ᱟᱫᱚ ᱛᱟᱵᱚᱱ ᱦᱟᱸᱜ ᱥᱤᱡᱤᱱ ᱢᱟ ᱪᱟᱵᱟᱭᱮᱱᱟ, ᱛᱤᱞᱠᱟᱹ ᱵᱟᱵᱟ ᱚᱯᱮᱨᱟ ᱦᱟᱸᱜ ᱥᱤᱡᱤᱱ ᱢᱟ ᱪᱟᱵᱟᱭᱮᱱ ᱛᱟᱞᱮᱭᱟ᱾ ᱟᱫᱚ ᱥᱤᱡᱤᱱ ᱢᱩᱪᱟᱹᱫ ᱨᱮᱢᱟ ᱱᱟᱦᱟᱜ ᱞᱮ ᱯᱷᱤᱥᱴᱤ ᱵᱟᱲᱟ ᱠᱮᱜᱼᱟ ᱪᱮ᱾ ᱟᱫᱚ ᱵᱟᱹᱦᱩ ᱛᱟᱹᱠᱤᱱ ᱱᱟᱦᱟᱜ, ᱵᱮᱴᱟ ᱛᱟᱹᱠᱤᱱ ᱠᱤᱱ ᱞᱟᱹᱭᱟ, "ᱟᱯᱮ ᱫᱚᱯᱮ ᱯᱷᱤᱥᱴᱤᱭᱮᱜᱼᱟ ᱜᱚᱴᱟ, ᱯᱮ ᱡᱟᱛᱨᱟ ᱠᱚᱨᱮ ᱦᱚᱸ ᱵᱷᱟᱹᱜᱤ ᱵᱷᱟᱹᱜᱤ ᱯᱮ ᱡᱚᱢᱮᱜᱼᱟ, ᱟᱨ ᱟᱹᱞᱤᱧ ᱫᱚ ᱛᱤᱥᱮᱢ ᱯᱷᱤᱥᱴᱤ ᱟᱹᱞᱤᱧᱟ?" ᱟᱫᱚ ᱚᱱᱟᱛᱮ ᱛᱟᱵᱚᱱ ᱱᱟᱦᱟᱜ ᱦᱚᱞᱟ ᱫᱚᱞᱮ ᱯᱷᱤᱥᱴᱤ ᱵᱟᱲᱟ ᱠᱮᱜᱼᱟ᱾ ᱦᱚᱞᱟ ᱢᱟᱞᱮ ᱱᱟᱦᱟᱜ ᱫᱮᱥᱤ ᱥᱤᱢ ᱵᱟᱡᱟᱨᱤᱧ ᱪᱟᱞᱟᱣᱮᱱᱟ, ᱯᱩᱨᱟᱹ ᱫᱮᱥᱤ ᱥᱤᱢᱤᱧ ᱟᱹᱜᱩ ᱠᱮᱫᱮᱭᱟ᱾ ᱟᱨ ᱫᱮᱥᱤ ᱥᱤᱢ ᱢᱟᱱᱮ ᱚᱸᱰᱮ ᱜᱤᱧ ᱜᱮᱫ ᱦᱚᱪᱚ ᱠᱮᱫᱮᱭᱟ, ᱟᱹᱜᱩ ᱫᱚ ᱵᱟᱹᱧ ᱟᱹᱜᱩ ᱠᱮᱫᱮᱭᱟ, ᱚᱸᱰᱮᱧ ᱦᱟᱛᱟᱣ ᱠᱮᱫᱮ ᱛᱮ ᱚᱸᱰᱮ ᱜᱤᱧ ᱜᱮᱫ ᱦᱚᱪᱚ ᱠᱮᱫᱮᱭᱟ᱾ ᱚᱸᱰᱮ ᱠᱷᱚᱱᱟᱜ ᱱᱟᱦᱟᱜ ᱫᱮᱥᱤ ᱥᱤᱢ ᱤᱫᱤ ᱦᱩᱭᱩᱜ ᱠᱟᱱᱟ ᱱᱟᱦᱟᱜ ᱠᱟᱴᱤᱝ ᱠᱟᱛᱮ᱾ ᱱᱩᱭ ᱛᱚᱨᱟ ᱱᱟᱦᱟᱜ ᱢᱟᱰᱟᱨ ᱟᱠᱟᱫᱮᱭᱟ ᱱᱟᱦᱟᱜ, ᱱᱩᱭ ᱱᱟᱦᱟᱜ ᱯᱷᱟᱨᱪᱟ ᱦᱟᱵᱚᱜᱼᱟ, ᱟᱫᱚ ᱱᱟᱦᱟᱜ ᱤᱫᱤ ᱦᱩᱭᱩᱜᱼᱟ᱾ ᱟᱨᱤᱧ ᱟᱹᱜᱩ ᱠᱮᱜᱼᱟ ᱡᱤᱞ ᱟᱨ ᱯᱩᱨᱟᱹ ᱞᱮ ᱥᱚᱲᱮ ᱠᱟᱜᱼᱟ, ᱦᱮᱸ ᱪᱮ᱾ ᱟᱫᱚ ᱦᱚᱞᱟ ᱫᱚ ᱱᱟᱦᱟᱜ ᱟᱹᱭᱩᱵ ᱮᱱ ᱛᱟᱵᱚᱣᱟ ᱪᱮ, ᱞᱟᱭᱤᱴ ᱠᱚ ᱠᱟᱹᱴᱤᱡ ᱫᱷᱟᱯᱟᱞ ᱫᱷᱩᱯᱩᱞᱮᱫ ᱛᱟᱦᱮᱸᱫ᱾ ᱟᱫᱚ ᱚᱱᱟ ᱠᱷᱟᱹᱛᱤᱨ ᱱᱟᱦᱟᱜ ᱦᱚᱞᱟ ᱫᱚ ᱱᱟᱦᱟᱜ ᱵᱟᱵᱚᱱ ᱵᱮᱱᱟᱣ ᱠᱟᱜᱼᱟ ᱵᱞᱚᱜ ᱫᱚ᱾ ᱟᱨ ᱚᱲᱟᱜ ᱫᱩᱣᱟᱹᱨ ᱠᱚᱛᱮ ᱦᱚᱸ ᱱᱟᱥᱮᱱᱟᱜ ᱵᱚᱱ ᱱᱟᱪᱟᱨ ᱫᱷᱟᱨᱟ ᱜᱮᱭᱟ ᱥᱮ, ᱛᱤᱥ ᱪᱮᱛᱟᱱ ᱪᱟᱸᱫᱚ ᱵᱚᱸᱜᱟ ᱦᱚᱸᱭ ᱫᱟᱭᱟ ᱟᱵᱚᱱᱟ ᱟᱨ ᱥᱚᱨᱠᱟᱨ ᱦᱚᱸᱭ ᱫᱟᱭᱟ ᱟᱵᱚᱱᱟ᱾ ᱥᱚᱨᱠᱟᱨ ᱚᱲᱟᱜ ᱦᱚᱸ ᱵᱟᱭ ᱮᱢᱟᱵᱚᱱ ᱠᱟᱱᱟ᱾ ᱛᱚ ᱴᱷᱤᱠ ᱜᱮᱭᱟ ᱛᱟᱵᱚᱱ, ᱛᱤᱥᱮ ᱮᱢᱚᱜ ᱠᱟᱱᱟ ᱱᱟᱦᱟᱜ ᱚᱱᱟ ᱫᱚ ᱱᱟᱦᱟᱜ ᱵᱷᱤᱰᱤᱭᱳ ᱠᱚᱨᱮ ᱱᱟᱦᱟᱜ ᱧᱮᱞ ᱵᱟᱲᱟᱭ ᱛᱟᱵᱚᱱ ᱯᱮ ᱱᱟᱦᱟᱜ, ᱤᱧ ᱩᱫᱩᱜ ᱟᱯᱮ ᱜᱮᱭᱟ ᱱᱟᱦᱟᱜ ᱛᱤᱥ ᱵᱚᱱ ᱚᱲᱟᱜ ᱫᱩᱣᱟᱹᱨᱮᱜᱼᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱪᱮᱫ ᱞᱮᱠᱟ ᱞᱮ ᱥᱚᱲᱮ ᱟᱠᱟᱜᱼᱟ ᱦᱚᱞᱟᱱᱟᱜ ᱥᱟᱨᱮᱡᱟᱜ, ᱦᱚᱞᱟᱱᱟᱜ ᱥᱟᱨᱮᱡᱟᱜ ᱥᱚᱲᱮ ᱱᱟᱦᱟᱜ ᱱᱤᱛᱚᱜ ᱫᱚ ᱡᱚᱢ ᱵᱟᱲᱟ ᱦᱩᱭᱩᱜ ᱞᱟᱹᱜᱤᱫ ᱱᱟ᱾ ᱟᱨ ᱱᱚᱛᱮ ᱨᱮ ᱛᱟᱵᱚᱱ ᱵᱷᱚᱬᱡᱟ ᱛᱟᱞᱮ ᱦᱚᱸᱭ ᱦᱮᱡ ᱟᱠᱟᱱᱟ, ᱦᱟᱹᱱᱤ ᱞᱟᱡ ᱮ ᱫᱟᱞ ᱵᱟᱲᱟᱭᱮᱫ ᱛᱟᱭᱟ, ᱞᱟᱹᱭᱮᱫᱼᱟᱭ, "ᱱᱚᱰᱮ ᱱᱟᱦᱟᱜ ᱤᱧ ᱡᱚᱢᱟ, ᱱᱚᱰᱮᱧ ᱥᱟᱸᱵᱟᱣᱟ᱾" ᱵᱷᱚᱬᱡᱟ, ᱪᱮᱫ ᱛᱟᱵᱤᱱ ᱧᱩᱛᱩᱢ ᱞᱟᱹᱭ ᱵᱤᱱ? ᱵᱤᱠᱟᱥ ᱴᱩᱰᱩ ᱯᱟᱞᱴᱚᱱ᱾ ᱟᱪᱪᱷᱟ, ᱟᱨ ᱞᱟᱡ ᱫᱚ ᱪᱮᱫᱟᱜ ᱵᱤᱱ ᱫᱟᱞ ᱵᱟᱲᱟᱭᱮᱫᱼᱟ? ᱞᱟᱡ ᱪᱮᱫᱟᱜ ᱵᱤᱱ ᱫᱟᱞᱮᱫ ᱛᱟᱵᱤᱱᱟ? ᱥᱚᱲᱮ ᱡᱚᱢ ᱠᱷᱟᱹᱛᱤᱨ ᱵᱤᱱ ᱫᱟᱞᱮᱫ ᱛᱟᱵᱤᱱᱟ ᱞᱟᱡ? ᱚ ᱦᱚᱸ᱾ ᱟᱨ ᱪᱮᱫ ᱞᱮᱠᱟ ᱵᱤᱱ ᱡᱚᱢᱟ ᱥᱚᱲᱮ ᱢᱟᱥᱮ? ᱪᱮᱫ ᱞᱮᱠᱟ ᱵᱤᱱ ᱡᱚᱢᱟ? ᱚᱱᱠᱟ? ᱚ ᱦᱚᱸ᱾ ᱟᱫᱚ ᱱᱟᱦᱟᱜ ᱟᱹᱨᱩᱵᱚᱜ ᱠᱤᱱ ᱪᱟᱞᱟᱣᱮᱱᱟ ᱵᱮᱴᱟ ᱛᱟᱹᱠᱤᱱ ᱱᱟᱦᱟᱜ᱾ ᱟᱨ ᱛᱟᱵᱚᱱ ᱱᱟᱦᱟᱜ ᱵᱟᱹᱦᱩ ᱱᱚᱛᱮ ᱨᱮ ᱯᱩᱨᱟᱹ ᱱᱟᱦᱟᱜ ᱥᱚᱲᱮ ᱫᱟᱠᱟ ᱞᱩᱭ ᱪᱷᱩᱴᱟᱹᱣ ᱠᱟᱱᱟ᱾ ᱤᱱᱟᱹᱛᱮ ᱵᱷᱚᱲᱡᱟ ᱛᱟᱞᱮ ᱛᱟᱹᱠᱤᱱ᱾ ᱟᱞᱮ ᱚᱲᱟᱜ ᱫᱚ ᱱᱚᱜᱼᱚ ᱱᱚᱝᱠᱟ ᱧᱩᱛ ᱜᱮᱭᱟ ᱥᱮ, ᱚᱱᱟ ᱠᱷᱟᱹᱛᱤᱨ ᱵᱷᱤᱰᱤᱭᱳ ᱩᱱᱟᱹᱜ ᱵᱮᱱᱟᱣ ᱵᱟᱝ ᱥᱟᱱᱟᱣᱟ᱾ ᱦᱳᱭ᱾ ᱞᱩᱭ ᱪᱷᱩᱴᱟᱹᱣ ᱠᱟᱱ ᱛᱟᱵᱚᱱ ᱯᱩᱨᱟᱹ ᱞᱚᱵ ᱜᱮ᱾ ᱟᱨ ᱛᱟᱵᱚᱱ ᱦᱟᱸᱜ ᱱᱚᱛᱮ ᱨᱮ ᱱᱟᱦᱟᱜ ᱱᱮᱰᱮ ᱜᱮ ᱵᱟᱭᱤᱠ ᱛᱟᱵᱚᱱ, ᱱᱮᱰᱮ ᱜᱮ ᱡᱚᱛᱚᱣᱟᱜ ᱛᱟᱵᱚᱱ᱾ ᱱᱚᱰᱮ ᱯᱷᱮᱱ, ᱥᱚᱝᱥᱟᱨ ᱛᱟᱵᱚᱱ ᱱᱚᱰᱮ ᱜᱮ᱾ ᱱᱚᱰᱮ ᱯᱷᱮᱱ ᱛᱟᱵᱚᱱ ᱪᱟᱨᱡᱽ ᱤᱧ ᱵᱟᱹᱭᱥᱟᱹᱣ ᱠᱟᱜᱼᱟ᱾ ᱟᱨ ᱦᱟᱱᱛᱮ ᱨᱮ ᱢᱤᱫᱴᱟᱝ ᱢᱟᱨᱟᱝ ᱯᱷᱮᱱ ᱢᱮᱱᱟᱜᱼᱟ᱾ ᱵᱷᱚᱲᱡᱟ ᱛᱟᱹᱠᱤᱱ ᱠᱤᱱ ᱟᱹᱨᱩᱵ ᱦᱮᱡ ᱮᱱᱟ᱾ ᱚᱠᱟ ᱨᱮᱵᱚᱱ ᱡᱚᱢᱟ? ᱱᱚᱰᱮ ᱜᱮ? ᱵᱟᱦᱨᱮ ᱨᱮ? ᱟᱫᱚ ᱛᱟᱵᱚᱱ ᱦᱟᱸᱜ ᱱᱚᱰᱮ ᱱᱟᱦᱟᱜ ᱯᱷᱟᱸᱠᱟ ᱨᱮᱞᱮ ᱡᱚᱢ ᱞᱟᱹᱜᱤᱫ ᱱᱟᱦᱟᱜ᱾ ᱱᱚᱰᱮ ᱵᱷᱚᱲᱡᱟ ᱛᱟᱞᱮ ᱫᱚ ᱞᱚᱜᱚᱱ ᱪᱟᱵᱟᱭᱮᱱᱟ ᱮᱠᱫᱚᱢ᱾ ᱞᱟᱹᱭᱢᱮ ᱥᱚᱲᱮ᱾ ᱞᱟᱹᱭᱢᱮ᱾ ᱫᱮᱠᱷᱚ ᱱᱚᱛᱮ ᱥᱟᱢᱟᱝ ᱵᱤᱱ᱾ ᱱᱚᱛᱮ ᱥᱟᱢᱟᱝ ᱵᱤᱱ᱾ ᱦᱳᱭ᱾ ᱵᱮᱲᱟ ᱨᱟᱠᱟᱵ ᱥᱮᱱ᱾ ᱦᱳᱭ᱾ ᱢᱟᱥᱮ ᱡᱚᱢ ᱵᱤᱱ᱾ ᱢᱟᱥᱮ ᱡᱚᱢ ᱵᱤᱱ ᱟᱨ ᱞᱟᱹᱭ ᱵᱤᱱ ᱪᱮᱫ ᱞᱮᱠᱟ ᱥᱤᱵᱤᱞᱟ᱾ ᱱᱚᱛᱮ ᱞᱟᱹᱭ ᱵᱤᱱ, ᱥᱤᱵᱤᱞᱟ ᱥᱮ ᱵᱟᱝ? ᱪᱮᱫ ᱞᱮᱠᱟ ᱥᱤᱵᱤᱞ ᱠᱟᱱᱟ? ᱦᱮᱸ? ᱫᱚᱢᱮ ᱥᱤᱵᱤᱞ ᱠᱟᱱᱟ? ᱚ ᱦᱚᱸ᱾ ᱱᱚᱣᱟ ᱡᱚᱢ ᱪᱟᱵᱟ ᱫᱟᱲᱮᱭᱟᱜ ᱵᱤᱱ ᱥᱮ ᱵᱟᱝ? ᱡᱚᱢ ᱪᱟᱵᱟᱭ ᱵᱤᱱ ᱛᱚ? ᱟᱞᱚᱵᱤᱱ ᱤᱛᱟᱹᱫᱟ, ᱦᱳᱭ᱾ ᱦᱳᱭ᱾ ᱪᱮᱫ ᱞᱮᱠᱟ ᱟᱢ ᱫᱚ? ᱥᱤᱵᱤᱞᱮᱫ ᱢᱮᱭᱟ ᱥᱮ ᱵᱟᱝ? ᱦᱚᱞᱟ ᱥᱤᱵᱤᱞᱟ ᱥᱮ ᱛᱮᱦᱮᱧ ᱵᱮᱥᱤ ᱥᱤᱵᱤᱞᱟ? ᱛᱮᱦᱮᱧ᱾ ᱮᱠᱪᱩᱭᱮᱞᱤ ᱱᱚᱣᱟ ᱥᱤᱢ ᱥᱚᱲᱮ ᱫᱚ ᱫᱚᱥᱟᱨ ᱦᱤᱞᱳᱜ, ᱢᱟᱱᱮ ᱫᱚᱥᱟᱨ ᱦᱤᱞᱳᱜ ᱜᱮ ᱪᱮᱦᱨᱟ ᱥᱤᱵᱤᱞ ᱵᱩᱡᱷᱟᱹᱜᱼᱟ ᱪᱮ? ᱵᱟᱝ, ᱵᱟᱝ᱾ ᱦᱚᱞᱟ ᱢᱟ ᱞᱚᱞᱚ ᱞᱚᱞᱚ ᱥᱮ, ᱠᱷᱟᱹᱞᱤ ᱩᱨᱞᱟᱹ ᱩᱨᱞᱟᱹ ᱡᱚᱢᱟᱢ᱾ ᱦᱚᱞᱟ ᱦᱚᱸ ᱥᱤᱵᱤᱞ ᱜᱮᱭᱟ, ᱠᱤᱱᱛᱩ ᱦᱚᱞᱟ ᱠᱷᱚᱱᱟᱜ ᱛᱮᱦᱮᱧ ᱡᱟᱦᱟᱸ ᱥᱤᱵᱤᱞᱟ ᱥᱮ, ᱚᱱᱟ ᱠᱷᱟᱹᱛᱤᱨ ᱜᱮ ᱱᱟᱦᱟᱜ ᱰᱷᱮᱨ ᱧᱚᱜ ᱞᱮ ᱥᱚᱲᱮ ᱟᱠᱟᱫᱼᱟ᱾ ᱦᱚᱞᱟ ᱢᱟᱞᱮ ᱡᱚᱢ ᱠᱮᱫ ᱜᱮᱭᱟ, ᱟᱨᱦᱚᱸ ᱛᱮᱦᱮᱧ ᱡᱮᱢᱚᱱ ᱯᱟᱲᱟᱜ ᱢᱟ ᱥᱮᱛᱟᱜ ᱨᱮ, ᱥᱮ ᱪᱮᱫ ᱮᱢ ᱞᱟᱹᱭᱮᱜᱼᱟ? ᱦᱳᱭ᱾ ᱟᱢ? ᱦᱳᱭ᱾ ᱚᱱᱟ ᱠᱟᱛᱷᱟ ᱜᱮᱢ ᱞᱟᱹᱭᱮᱜᱼᱟ ᱛᱚ? ᱦᱳᱭ, ᱦᱳᱭ᱾ ᱚ ᱦᱚᱸ᱾ ᱴᱷᱤᱠ ᱜᱮᱭᱟ ᱛᱟᱵᱚᱱ, ᱱᱤᱛᱚᱜ ᱫᱚ ᱡᱚᱢ ᱵᱟᱲᱟ ᱦᱩᱭ ᱞᱮᱱ ᱜᱮ᱾ ᱵᱟᱹᱦᱩ ᱟᱨ ᱵᱮᱴᱟ ᱫᱚ ᱯᱟᱹᱦᱤᱞ ᱠᱷᱚᱱᱟᱜ ᱜᱮ ᱱᱩᱠᱤᱱ ᱫᱚ ᱢᱤᱫ ᱛᱮᱜᱮ ᱠᱤᱱ ᱡᱚᱢᱟ, ᱢᱟᱱᱮ ᱢᱤᱫᱴᱟᱝ ᱛᱷᱟᱹᱨᱤ ᱨᱮᱠᱤᱱ ᱡᱚᱢᱟ ᱮᱸᱜᱟ ᱦᱚᱱ᱾ ᱵᱷᱚᱸᱡᱟ ᱫᱚ ᱱᱟᱦᱟᱜ ᱵᱟᱭ ᱜᱟᱱᱚᱜᱼᱟ ᱥᱮ, ᱚᱱᱟᱛᱮ ᱱᱟᱦᱟᱜ ᱵᱷᱤᱱᱟᱹ ᱨᱮᱠᱤᱱ ᱮᱢ ᱠᱟᱣᱫᱮᱭᱟ᱾ ᱟᱨ ᱤᱧ ᱦᱚᱸ ᱛᱟᱵᱚᱱ ᱱᱟᱦᱟᱜ ᱱᱚᱜᱼᱚᱭ ᱛᱟᱨᱮᱱ ᱤᱧᱟᱹᱜ ᱜᱟᱸᱰᱚ ᱱᱚᱜᱼᱚᱭ᱾ ᱟᱢ ᱦᱚᱸ ᱵᱟᱢ ᱜᱟᱱᱚᱜᱼᱟ᱾ ᱤᱧ ᱦᱚᱸ ᱵᱟᱹᱧ ᱜᱟᱱᱚᱜᱼᱟ᱾ ᱦᱟᱲᱟᱢ ᱵᱩᱲᱦᱤ ᱪᱮᱛᱟ ᱵᱟᱠᱚ ᱡᱚᱢᱟ, ᱥᱮᱫᱟᱭ ᱚᱱᱠᱟ ᱦᱟᱯᱲᱟᱢ ᱠᱚᱠᱚ ᱞᱟᱹᱭᱟ᱾ ᱟᱫᱚ ᱱᱮᱛᱟᱨ ᱫᱚᱠᱚ ᱡᱚᱢᱮᱫ ᱜᱮᱭᱟ ᱦᱚᱲ ᱠᱚᱫᱚ, ᱧᱮᱞ ᱟᱠᱟᱫ ᱠᱚᱣᱟᱹᱧ ᱱᱤᱡᱮ ᱢᱮᱫ ᱛᱮ, ᱢᱤᱫ ᱛᱮᱠᱚ ᱡᱚᱢᱟ᱾ ᱦᱮᱸ᱾ ᱠᱷᱟᱱ ᱥᱮᱫᱟᱭ ᱡᱟᱦᱟᱸ ᱟᱵᱚ ᱢᱤᱫᱴᱟᱝ ᱫᱷᱚᱨᱚᱢ ᱨᱮᱭᱟᱜ ᱨᱤᱣᱟᱡᱽ ᱦᱤᱥᱟᱹᱵ ᱛᱮ ᱦᱟᱲᱟᱢ ᱵᱩᱲᱦᱤ ᱫᱚ ᱢᱟᱱᱮ ᱢᱤᱫ ᱴᱷᱮᱱ ᱵᱟᱠᱚ ᱡᱚᱢᱟ, ᱢᱟᱱᱮ ᱦᱟᱲᱟᱢᱟᱜ ᱟᱹᱭᱴᱷᱟᱹ ᱫᱚ ᱵᱩᱲᱦᱤ ᱫᱚᱭ ᱡᱚᱢ ᱫᱟᱲᱮᱭᱟᱜᱼᱟ, ᱵᱩᱲᱦᱤᱭᱟᱜ ᱟᱹᱭᱴᱷᱟᱹ ᱦᱟᱲᱟᱢ ᱵᱟᱭ ᱡᱚᱢᱟ, ᱚᱱᱠᱟ ᱱᱟᱦᱟᱜ ᱥᱮᱫᱟᱭ ᱠᱚ ᱞᱟᱹᱭᱟ᱾ ᱞᱟᱹᱭᱟᱠᱚ ᱵᱩᱲᱦᱤᱭᱟᱜ ᱟᱹᱭᱴᱷᱟᱹᱢ ᱡᱚᱢ ᱞᱮᱠᱷᱟᱱ ᱥᱮᱸᱫᱽᱨᱟ ᱠᱟᱨᱠᱟ ᱠᱚᱨᱮ ᱠᱩᱞᱟᱹᱭ ᱠᱚ, ᱥᱟᱹᱞ ᱠᱚ, ᱥᱟᱨᱟᱢ ᱠᱚ ᱩᱱᱠᱩ ᱵᱟᱢ ᱜᱚᱡ ᱫᱟᱲᱮᱭᱟᱠᱚᱣᱟ, ᱚᱱᱠᱟ ᱠᱚ ᱞᱟᱹᱭᱟ᱾ ᱦᱮᱸ ᱪᱮ? ᱟᱫᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱱᱟᱦᱟᱜ ᱚᱱᱟ ᱫᱚ ᱱᱟᱦᱟᱜ ᱟᱵᱚ ᱫᱚ ᱵᱟᱵᱚᱱ ᱵᱟᱰᱟᱭ ᱟᱠᱟᱜᱼᱟ᱾ ᱛᱚ ᱟᱫᱚ ᱥᱮᱫᱟᱭ ᱦᱚᱲᱟᱜ ᱠᱟᱛᱷᱟ ᱞᱮᱠᱟ ᱛᱮᱜᱮ ᱱᱟᱦᱟᱜ ᱟᱵᱚ ᱫᱚ ᱠᱟᱹᱴᱤᱡ ᱵᱷᱤᱱᱟᱹ ᱵᱷᱤᱱᱟᱹ ᱵᱚᱱ ᱡᱚᱢ ᱧᱚᱜᱟ᱾ ᱴᱷᱤᱠ ᱜᱮᱭᱟ ᱛᱟᱵᱚᱱ, ᱱᱤᱛᱚᱜ ᱫᱚᱞᱮ ᱡᱚᱢ ᱵᱟᱲᱟ ᱞᱮᱜᱮ᱾ ᱥᱤᱢ ᱡᱤᱞ ᱥᱚᱲᱮ ᱫᱚ ᱢᱟᱱᱮ ᱡᱟᱦᱮᱨ ᱠᱚᱨᱮ ᱟᱹᱰᱤ ᱡᱳᱨ ᱡᱚᱢ ᱦᱩᱭᱩᱜᱼᱟ ᱥᱮ, ᱚᱱᱟ ᱠᱷᱟᱹᱛᱤᱨ ᱟᱫᱚ ᱡᱟᱦᱮᱨ ᱥᱚᱲᱮ ᱜᱤᱧ ᱩᱭᱦᱟᱹᱨ ᱵᱟᱲᱟ ᱜᱚᱫᱟ, ᱦᱮᱸ ᱪᱮ? ᱡᱟᱦᱮᱨ ᱠᱚᱨᱮ ᱡᱟᱦᱟᱸ ᱱᱟᱦᱟᱜ ᱱᱚᱜᱼᱚᱭ ᱥᱟᱢᱟᱝ ᱨᱮ ᱥᱮᱴᱮᱨᱚᱜ ᱠᱟᱱᱟ ᱱᱟᱦᱟᱜ ᱨᱚᱡᱚ, ᱡᱟᱦᱟᱸ ᱱᱟᱦᱟᱜ ᱟᱞᱮ ᱥᱮᱫ ᱫᱚ ᱟᱹᱥᱟᱹᱲᱤ ᱞᱮ ᱵᱚᱸᱜᱟᱭᱟ ᱡᱟᱦᱮᱨ ᱨᱮ᱾ ᱟᱫᱚ ᱚᱱᱟ ᱱᱟᱦᱟᱜ ᱛᱟᱺᱜᱤ ᱦᱩᱭ ᱠᱟᱱᱟ, ᱛᱤᱥ ᱱᱟᱦᱟᱜ ᱞᱮ ᱵᱚᱸᱜᱟᱭᱟ, ᱦᱮᱸ ᱪᱮ? ᱟᱫᱚ ᱥᱤᱢ ᱥᱚᱲᱮ ᱡᱚᱢ ᱦᱩᱭᱩᱜᱼᱟ᱾ ᱟᱫᱚ ᱚᱱᱠᱟ ᱜᱮ ᱱᱟᱦᱟᱜ ᱱᱚᱜᱼᱚ ᱱᱟ ᱡᱟᱦᱮᱨ ᱥᱚᱲᱮ ᱞᱮᱠᱟ ᱜᱮ ᱱᱟᱦᱟᱜ ᱵᱚᱱ ᱛᱮᱭᱟᱨ ᱟᱠᱟᱫᱼᱟ ᱱᱚᱣᱟ ᱫᱚ᱾ ᱚᱸᱰᱮ ᱡᱟᱦᱮᱨ ᱨᱮ ᱱᱩᱱᱟᱹᱜ ᱛᱟᱜᱽᱲᱟ ᱥᱤᱵᱤᱞᱟ ᱥᱮ, ᱚᱱᱟ ᱥᱤᱢ ᱵᱩᱥᱟᱹᱜ ᱡᱟᱦᱟᱸ ᱵᱚᱱ ᱵᱚᱸᱜᱟ ᱠᱚᱫᱚ, ᱚᱱᱟ ᱦᱚᱲᱢᱚ ᱛᱮᱫ ᱡᱟᱦᱟᱸ ᱵᱚᱱ ᱥᱚᱲᱮ ᱫᱚ, ᱚᱱᱟ ᱱᱩᱱᱟᱹᱜ ᱪᱚᱨᱚᱠ ᱵᱩᱡᱷᱟᱹᱜᱼᱟ᱾ ᱛᱟᱨᱯᱚᱨᱮ ᱚᱱᱟ ᱩᱭᱦᱟᱹᱨ ᱛᱮᱜᱮ ᱱᱟᱦᱟᱜ ᱱᱚᱣᱟ ᱥᱚᱲᱮ ᱦᱩᱭ ᱟᱠᱟᱱᱟ, ᱯᱩᱨᱟᱹ ᱥᱤᱢ ᱥᱚᱲᱮ ᱫᱮᱥᱤ᱾ ᱱᱤᱛᱚᱜ ᱱᱟᱦᱟᱜ ᱢᱟᱵᱲᱟᱣ ᱦᱩᱭᱩᱜ ᱞᱟᱹᱜᱤᱫ ᱱᱟ᱾ ᱟᱨ ᱱᱚᱛᱮ ᱨᱮ ᱛᱟᱵᱚᱱ ᱢᱤᱴᱩ, ᱱᱩᱭ ᱦᱚᱸ ᱠᱷᱚᱡᱚᱜ ᱠᱟᱱᱟ ᱥᱮ ᱪᱮᱫ ᱥᱚᱲᱮ ᱫᱟᱠᱟ? ᱮᱢᱟ ᱠᱚ ᱠᱚ ᱥᱮ ᱵᱟᱝ ᱪᱮᱬᱮ ᱠᱚᱫᱚ? ᱢᱤᱴᱩ, ᱢᱤᱴᱩ᱾ ᱡᱚᱢᱟᱢ ᱥᱚᱲᱮ? ᱦᱮᱸ? ᱡᱚᱢ ᱦᱚᱪᱚ ᱜᱚᱫ ᱠᱮᱫ ᱵᱤᱱ ᱵᱷᱚᱸᱡᱟ? ᱟᱫᱚ ᱛᱟᱵᱚᱱ ᱦᱟᱸᱜ ᱱᱤᱛᱚᱜ ᱫᱚ ᱱᱟᱦᱟᱜ ᱡᱚᱢ ᱠᱚᱫᱚᱞᱮ ᱪᱷᱤᱸᱰᱟᱹᱣ ᱟᱠᱟᱫᱼᱟ᱾ ᱟᱫᱚ ᱱᱟᱦᱟᱜ ᱱᱤᱛᱚᱜ ᱱᱟᱦᱟᱜ ᱵᱷᱚᱸᱡᱟ ᱛᱟᱞᱮ ᱱᱟᱦᱟᱜ ᱠᱟᱹᱴᱤᱡ ᱮ ᱥᱮᱨᱮᱧ ᱟᱸᱡᱚᱢ ᱟᱵᱚᱱᱟ᱾ ᱪᱮᱫ ᱵᱤᱱ ᱥᱮᱨᱮᱧᱟ ᱵᱷᱚᱬᱡᱟ, ᱢᱟᱥᱮ ᱞᱟᱹᱭ ᱵᱤᱱ? ᱛᱤᱠᱤᱱ ᱵᱮᱲᱟ᱾ ᱟᱪᱪᱷᱟ, ᱛᱤᱠᱤᱱ ᱵᱮᱲᱟ ᱱᱟᱜ, ᱦᱮᱸ? ᱟᱪᱪᱷᱟ, ᱴᱷᱤᱠ ᱜᱮᱭᱟ᱾ ᱱᱚᱣᱟ ᱢᱟᱭᱤᱠ ᱥᱟᱵ ᱵᱤᱱ, ᱦᱮᱸ? ᱟᱯᱮ ᱡᱚᱠᱷᱚᱱ ᱞᱤᱧ ᱞᱟᱹᱭᱟ, ᱚᱱᱟ ᱥᱮᱨᱮᱧ ᱵᱤᱱ ᱟᱯᱮ, ᱦᱮᱸ? ᱵᱮᱠ ᱠᱮᱢᱮᱨᱟ ᱛᱮ ᱱᱟᱜ, ᱦᱮᱸ? ᱛᱤᱠᱤᱱ ᱵᱮᱲᱟ ᱠᱟᱫᱟᱢᱟ ᱛᱟᱱᱟᱱᱟ, ᱭᱟ ᱫᱟᱱᱟᱱᱟ, ᱞᱤᱫᱤᱱ ᱫᱟᱱᱟᱱᱟ, ᱟᱢᱟᱜ ᱞᱤᱫᱤ ᱛᱟᱞᱟᱨᱮ ᱟᱹᱞᱤᱧ ᱯᱤᱰᱟᱹ᱾ ᱚᱱᱟ ᱫᱚ ᱟᱲᱟᱝ ᱞᱮᱠᱟ ᱦᱩᱭᱱᱟ, ᱦᱮᱸ? ᱱᱤᱛᱚᱜ ᱫᱚ ᱯᱩᱨᱟᱹ ᱥᱮᱨᱮᱧ ᱞᱮᱠᱟ ᱢᱚᱡᱽ, ᱮᱱᱮᱡ ᱞᱮᱠᱟ ᱢᱚᱡᱽ᱾ ᱢᱟ, ᱞᱚᱜᱚᱱ ᱞᱚᱜᱚᱱ ᱧᱚᱜ ᱥᱮᱨᱮᱧ ᱢᱮ, ᱢᱟ, ᱥᱟᱭ ᱥᱟᱭ᱾ ᱦᱮᱸ, ᱢᱚᱡᱽ᱾ ᱛᱤᱠᱤᱱ ᱵᱮᱲᱟ, ᱛᱤᱠᱤᱱ ᱵᱮᱲᱟ, ᱠᱟᱫᱟᱢᱟ ᱫᱟᱱᱟᱱᱟ, ᱫᱟᱜ ᱞᱩᱞᱩ ᱠᱟ, ᱱᱤᱛᱤᱨ ᱵᱮᱲᱟ, ᱭᱟ ᱫᱟᱱᱟᱱᱟ, ᱞᱤᱫᱤᱱ ᱫᱟᱱᱟᱱᱟ, ᱟᱢᱟᱜ ᱞᱤᱫᱤ ᱛᱟᱞᱟᱨᱮ ᱟᱹᱞᱤᱧ ᱯᱤᱰᱟᱹ᱾ ᱟᱹᱰᱤ, ᱟᱹᱰᱤ, ᱟᱹᱰᱤ ᱥᱟᱨᱦᱟᱣ, ᱟᱹᱰᱤ ᱱᱟᱯᱟᱭ᱾ ᱟᱨ ᱥᱠᱩᱞ ᱵᱤᱱ ᱪᱟᱞᱟᱜ ᱠᱟᱱᱟ ᱥᱮ ᱵᱟᱝᱟ? ᱪᱮᱫ ᱠᱚᱵᱤᱱ ᱥᱮᱬᱟ ᱟᱠᱟᱫᱟ ᱥᱠᱩᱞ ᱨᱮ, ᱞᱟᱹᱭ ᱵᱤᱱ ᱢᱟ᱾ ᱡᱚᱱᱤ, ᱡᱚᱱᱤ ᱞᱟᱹᱭ ᱵᱤᱱ᱾ ᱡᱩᱱᱤ, ᱡᱩᱱᱤ᱾ ᱦᱮᱸ, ᱢᱟᱭᱤᱠ ᱛᱮ ᱞᱟᱹᱭ ᱵᱤᱱ, ᱢᱟᱭᱤᱠ ᱛᱮ᱾ ᱱᱚᱰᱮ ᱞᱟᱹᱭ ᱵᱤᱱ, ᱦᱚᱸ, ᱡᱚᱱᱤ, ᱡᱚᱱᱤ᱾ ᱡᱩᱱᱤ, ᱡᱩᱱᱤ᱾ ᱟᱨ ᱪᱮᱦᱨᱟ ᱛᱮ, ᱦᱚᱸ, ᱢᱟ ᱞᱟᱹᱭ ᱵᱤᱱ, ᱪᱮᱦᱨᱟ᱾ ᱡᱩᱱᱤ, ᱡᱩᱱᱤ ᱠᱚ᱾ ᱦᱚᱸ, ᱢᱟ ᱞᱟᱹᱭ ᱵᱤᱱ᱾ ᱡᱚᱱᱤ, ᱡᱚᱱᱤ᱾ ᱡᱩᱱᱤ, ᱡᱩᱱᱤ᱾ ᱛᱟᱯᱚᱨᱮ? Yes, Papa. Eating sugar. No, Papa. Killing everyone. Twinkle, twinkle, little star, how I wonder what you are, like a diamond in the sky. ᱟᱨ ᱪᱮᱫ ᱵᱤᱱ ᱵᱟᱲᱟᱭᱟ? ᱵᱟᱝᱞᱟ ᱛᱮ ᱢᱟᱥᱮ᱾ ᱵᱟᱝᱞᱟ ᱢᱟᱥᱮ, ᱵᱟᱝᱞᱟ ᱪᱷᱚᱲᱟ ᱮᱠᱴᱟ ᱥᱩᱱᱟᱣ᱾ ᱫᱚᱞ ᱫᱚᱞᱚᱱᱤ ᱞᱟᱹᱭ ᱵᱤᱱ᱾ ᱫᱚᱞ ᱫᱚᱞᱚᱱᱤ᱾ ᱫᱚᱞ ᱫᱚᱞᱚᱱᱤ᱾ ᱟᱨᱦᱚᱸ᱾ ᱵᱟᱭᱜᱟᱱ᱾ ᱵᱮᱥ ᱧᱚᱜ᱾ ᱵᱮᱠᱟᱨ ᱠᱮ ᱥᱚᱲᱮ ᱡᱚᱢ ᱠᱟᱱᱟ ᱵᱟᱵᱚᱱ᱾ ᱟᱛᱟ ᱜᱟᱪᱷᱮ ᱴᱚᱴᱟ ᱯᱟᱠᱷᱤ ᱞᱟᱹᱭ ᱵᱤᱱ᱾ ᱟᱛᱟ ᱜᱟᱪᱷᱮ ᱴᱚᱴᱟ ᱯᱟᱠᱷᱤ᱾ ᱦᱮᱸ᱾ ᱰᱟᱹᱞᱤᱢ ᱜᱟᱪᱷᱮ ᱢᱚ᱾ ᱴᱚᱴᱟ ᱯᱟᱠᱷᱤ ᱢᱚ᱾ ᱟᱨ ᱢᱟᱲᱟᱝ ᱥᱮᱫ ᱞᱟᱹᱭ ᱵᱤᱱ᱾ ᱢᱟᱲᱟᱝ ᱥᱮᱫ᱾ ᱚᱠᱟ ᱢᱟᱨᱟᱝ? ᱚᱠᱟ ᱢᱟᱨᱟᱝ? ᱚᱠᱟ ᱢᱟᱨᱟᱝ? ᱚᱠᱟ ᱢᱟᱨᱟᱝ? ᱫᱚᱞ ᱫᱚᱞ ᱵᱤᱱ ᱞᱟᱹᱭ ᱜᱚᱫ ᱠᱟᱜ ᱵᱤᱱ᱾ ᱫᱚᱞ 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 ᱫᱚᱞ᱾ ᱛᱤᱸᱜᱩ ᱠᱟᱛᱮ, ᱛᱤᱸᱜᱩ ᱠᱟᱛᱮ᱾ ᱟᱨᱟᱝ᱾ ᱫᱚᱞ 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 ᱵᱤᱱ ᱞᱟᱹᱭ᱾ ᱫᱚᱞ ᱫᱚᱞ ᱫᱚᱞᱚᱱᱤ᱾ ᱦᱟᱨᱟᱝᱜᱟ ᱢᱟᱛᱟ ᱛᱤᱨᱩᱱᱤ᱾ ᱵᱚᱴ ᱟᱨ ᱵᱤᱴ ᱠᱩᱱᱤ᱾ ᱱᱤᱭᱟᱹ ᱵᱤᱴ ᱠᱩᱱᱤ᱾ No, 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 no.